ᱡᱚᱦᱟᱨ ᱜᱮ ᱫᱤᱥᱚᱢ ᱦᱚᱲ, ᱡᱚᱦᱟᱨ ᱵᱚᱸᱜᱟ ᱵᱩᱨᱩ ᱠᱚ, ᱡᱚᱦᱟᱨ᱾ ᱢᱤᱫ ᱠᱟᱹᱴᱤᱡ ᱠᱷᱚᱱ ᱡᱟᱦᱟᱸ ᱞᱚᱠᱠᱷᱚ ᱩᱫᱽᱫᱮᱥᱥᱚ, ᱡᱟᱦᱟᱸ ᱦᱚᱨ ᱰᱟᱦᱟᱨ ᱛᱤᱧ ᱛᱟᱲᱟᱢ ᱞᱮᱫᱟ, ᱢᱟᱨᱟᱝ ᱵᱩᱨᱩ ᱪᱟᱪᱳ ᱢᱟᱨᱥᱟᱞ ᱟᱥᱨᱚᱢ, ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱡᱮ ᱟᱵᱚ ᱥᱟᱱᱛᱟᱲᱤ ᱢᱤᱰᱤᱭᱟᱢ ᱠᱷᱚᱱ ᱮᱦᱚᱵ ᱠᱟᱛᱮᱫ ᱵᱟᱝᱞᱟ ᱢᱤᱰᱤᱭᱟᱢ, ᱤᱝᱨᱮᱡᱤ ᱢᱤᱰᱤᱭᱟᱢ, ᱥᱟᱱᱟᱢ ᱢᱤᱰᱤᱭᱟᱢ ᱛᱮᱜᱮ ᱚᱞᱚᱜ ᱯᱟᱲᱦᱟᱣ ᱡᱟᱦᱟᱸ ᱪᱟᱪᱳ ᱰᱤᱰᱟᱹ ᱤᱫᱤ ᱠᱮᱫ ᱠᱚᱣᱟᱧ, ᱱᱩᱠᱩ ᱱᱤᱛᱚᱜ ᱞᱟᱯᱷᱟᱝ ᱥᱮᱪᱮᱫ ᱨᱮᱠᱚ ᱨᱟᱠᱟᱵ ᱟᱠᱟᱱᱟ᱾ ᱤᱧᱟᱹᱜ ᱠᱟᱹᱢᱤᱧ ᱠᱟᱹᱢᱤ ᱤᱫᱤ ᱠᱮᱫᱟ, ᱚᱠᱟ ᱥᱮᱫ ᱠᱷᱚᱱ ᱪᱚ ᱚᱠᱟ ᱦᱚᱭ ᱦᱤᱸᱥᱤᱫ ᱪᱚ ᱦᱮᱡ ᱮᱱᱟ, ᱥᱚᱨᱠᱟᱨ ᱯᱟᱥᱴᱟ ᱠᱷᱚᱱ ᱡᱤ 24 ᱜᱷᱚᱱᱴᱟ ᱚᱱᱚᱱᱱᱚ ᱥᱚᱢᱟᱡᱽ ᱡᱟᱦᱟᱸ ᱤᱧ ᱠᱚ ᱪᱷᱟᱹᱴᱭᱟᱹᱨ ᱠᱤᱫᱤᱧᱟ, ᱤᱧᱤᱧ ᱪᱟᱞᱟᱣ ᱮᱱᱟ ᱚᱸᱰᱮ, ᱤᱧ ᱦᱚᱸ ᱵᱟᱹᱧ ᱵᱩᱡᱽ ᱟᱠᱟᱫ ᱛᱟᱦᱮᱸᱫ, ᱵᱷᱟᱲᱚᱢᱵᱟ ᱮᱱᱟᱹᱧ᱾ ᱡᱟᱦᱟᱸ ᱥᱤᱨᱯᱟᱹ ᱚᱸᱰᱮᱧ ᱧᱟᱢ ᱠᱮᱫᱟ, ᱚᱱᱟ ᱫᱚ ᱤᱧ ᱫᱚ ᱟᱵᱚ ᱥᱟᱱᱛᱟᱲ ᱥᱚᱢᱟᱡᱽ ᱫᱤᱥᱚᱢ ᱞᱟᱹᱜᱤᱫ ᱛᱮ, ᱯᱟᱹᱴᱷᱩᱣᱟᱹ ᱠᱚ ᱞᱟᱹᱜᱤᱫ ᱛᱮ ᱚᱱᱟᱧ ᱪᱟᱞ ᱠᱮᱫᱟᱭᱤᱧ᱾ ᱪᱮᱫᱟᱜ ᱥᱮ ᱩᱱᱠᱩ ᱠᱚ ᱠᱟᱹᱢᱤ, ᱩᱱᱠᱩ ᱵᱟᱠᱷᱨᱟ ᱛᱮ ᱠᱟᱹᱢᱤ ᱦᱚᱛᱮᱡ ᱛᱮᱜᱮ ᱱᱤᱛᱚᱜ ᱱᱚᱣᱟ ᱡᱟᱭᱜᱟ ᱨᱮ ᱤᱧᱤᱧ ᱥᱮᱴᱮᱨ ᱮᱱᱟ᱾ ᱟᱹᱰᱤ ᱦᱟᱦᱟᱲᱟ, ᱟᱹᱰᱤ ᱜᱚᱨᱚᱵᱽ, ᱤᱧ ᱦᱚᱸ ᱵᱟᱹᱧ ᱵᱩᱡᱽ ᱫᱟᱲᱮᱭᱟᱜ ᱛᱟᱦᱮᱸᱫ ᱡᱟᱦᱟᱸ ᱞᱮᱠᱟ ᱵᱷᱟᱵᱽᱛᱮ ᱩᱱᱟᱹᱜ ᱞᱟᱹᱴᱩ ᱢᱤᱫᱴᱮᱱ ᱥᱴᱮᱡᱽ ᱨᱮ ᱡᱟᱦᱟᱸ ᱯᱨᱳᱜᱨᱟᱢ ᱡᱤ 24 ᱜᱷᱚᱱᱴᱟ ᱯᱟᱥᱴᱟ ᱠᱷᱚᱱ ᱦᱩᱭᱱᱟ, ᱡᱮ ᱩᱱᱟᱹᱜ ᱞᱟᱹᱴᱩ ᱚᱸᱰᱮ ᱱᱩᱱᱟᱹᱜ ᱱᱩᱱᱟᱹᱜ ᱥᱮᱞᱤᱵᱨᱤᱴᱤ ᱠᱚ ᱛᱟᱦᱮᱸ ᱠᱟᱱᱟ, ᱱᱩᱱᱟᱹᱜ ᱱᱩᱱᱟᱹᱜ ᱠᱚ ᱢᱚᱱᱛᱨᱤ ᱠᱚ ᱛᱟᱦᱮᱸ ᱠᱟᱱᱟ, ᱡᱟᱦᱟᱸ ᱥᱚᱢᱢᱟᱱ ᱫᱚ ᱟᱵᱚ ᱯᱚᱥᱪᱤᱢ ᱵᱟᱝᱞᱟ ᱨᱮᱱ ᱥᱤᱠᱠᱷᱟ ᱢᱚᱱᱛᱨᱤ ᱵᱨᱟᱛᱛᱚ ᱵᱚᱥᱩᱣᱟᱜ ᱛᱤ ᱛᱤᱧ ᱧᱟᱢᱟ, ᱤᱧ ᱵᱟᱹᱧ ᱠᱚᱞᱯᱚᱱᱟ ᱫᱟᱲᱮᱭᱟᱜ ᱛᱟᱦᱮᱸᱫ᱾ ᱤᱱᱟᱹ ᱵᱟᱫ ᱠᱟᱛᱮᱫ ᱦᱚᱸ ᱚᱸᱰᱮ ᱮᱢᱯᱤ ᱠᱚ ᱡᱮᱢᱚᱱ ᱫᱮᱵᱽ ᱠᱷᱚᱱ ᱮᱦᱚᱵ ᱠᱟᱛᱮᱫ ᱡᱟᱦᱟᱸᱭ ᱫᱚ ᱥᱚᱥᱤ ᱯᱟᱸᱡᱟᱭ ᱛᱟᱦᱮᱸ ᱠᱟᱱᱟ, ᱢᱚᱱᱛᱨᱤ ᱛᱟᱦᱮᱸ ᱠᱟᱱᱟ, ᱯᱷᱤᱨᱦᱟᱫ ᱦᱟᱠᱤᱢ ᱠᱚ ᱛᱟᱦᱮᱸ ᱠᱟᱱᱟ, ᱱᱩᱠᱩ ᱠᱚ ᱛᱟᱦᱮᱸ ᱠᱟᱱᱟ᱾ ᱱᱩᱠᱩ ᱠᱚ ᱛᱟᱞᱟᱨᱮ ᱱᱩᱱᱟᱹᱜ ᱞᱟᱹᱴᱩ ᱥᱴᱮᱡᱽ ᱨᱮ ᱱᱚᱣᱟ ᱜᱚᱨᱚᱵᱽ ᱨᱮᱭᱟᱜ ᱥᱤᱨᱯᱟᱹ ᱧᱟᱢ ᱫᱚ, ᱢᱚᱱᱮᱭ ᱱᱚᱣᱟ ᱫᱚ ᱢᱤᱫᱴᱟᱝ ᱥᱴᱮᱱᱰ ᱯᱚᱡᱤᱥᱚᱱ ᱛᱟᱦᱮᱸ ᱠᱟᱱ ᱛᱮᱜᱮ, ᱱᱚᱣᱟ ᱪᱮᱛᱟᱱ ᱨᱮ ᱤᱧᱤᱧ ᱠᱟᱹᱢᱤᱭᱮᱫ ᱛᱮᱜᱮ ᱱᱚᱣᱟ ᱜᱚᱨᱚᱵᱤᱧ ᱵᱩᱡᱽ ᱮᱫᱟ᱾ ᱟᱨ ᱡᱚᱛᱚ ᱠᱷᱚᱱ ᱵᱮᱥᱤ ᱵᱷᱟᱜᱮᱧ ᱵᱩᱡᱽ ᱠᱮᱫᱟ ᱡᱟᱦᱟᱸ ᱫᱚ ᱡᱮ ᱩᱱᱟᱹᱜ ᱞᱟᱹᱴᱩ ᱯᱨᱳᱜᱨᱟᱢ ᱨᱮ ᱤᱧ ᱟᱛᱮᱫ ᱠᱚ ᱩᱰᱷᱟᱹᱣ, ᱢᱟᱱᱮ ᱤᱧ ᱥᱚᱨᱵᱚᱯᱨᱚᱛᱷᱚᱢ ᱚᱸᱰᱮ ᱥᱤᱨᱯᱟᱹ ᱠᱚ ᱮᱢᱟᱫᱤᱧᱟ, ᱱᱚᱣᱟ ᱫᱚ ᱠᱚᱢ ᱜᱚᱨᱚᱵᱽ ᱨᱮᱭᱟᱜ ᱫᱚ ᱵᱟᱝ ᱠᱟᱱᱟ᱾ ᱟᱵᱚ ᱡᱚᱛᱚ ᱠᱤᱪᱷᱩ ᱵᱚᱱ ᱧᱮᱞ ᱠᱟᱫᱟ ᱥᱚᱨᱠᱟᱨᱟᱜ ᱯᱨᱳᱜᱨᱟᱢ ᱠᱤᱝᱵᱟ ᱫᱤᱠᱩ ᱠᱚᱣᱟᱜ ᱯᱨᱳᱜᱨᱟᱢ ᱨᱮ ᱪᱮᱫ ᱦᱩᱭᱩᱜᱼᱟ, ᱡᱮ ᱟᱵᱚ ᱥᱟᱱᱛᱟᱲ ᱫᱚ ᱥᱚᱵ ᱥᱚᱢᱚᱭ ᱞᱟᱛᱟᱨ ᱨᱮᱠᱚ ᱫᱚᱦᱚ ᱵᱚᱱᱟ, ᱟᱨ ᱞᱟᱛᱟᱨ ᱨᱮ ᱦᱚᱭᱛᱳ ᱩᱱ ᱫᱚ ᱥᱴᱮᱡᱽ ᱠᱚ ᱯᱷᱟᱸᱠᱟᱜ ᱠᱟᱱᱟ, ᱫᱚᱨᱥᱚᱠ ᱠᱚ ᱯᱷᱟᱸᱠᱟᱜ ᱠᱟᱱᱟ, ᱩᱱ ᱥᱚᱢᱚᱭ ᱟᱵᱚ ᱦᱚᱭᱛᱳ ᱟᱵᱚ ᱤᱫᱤ ᱠᱟᱛᱮ ᱠᱤᱪᱷᱩ ᱠᱚ ᱠᱟᱹᱢᱤᱭᱟᱠᱚ ᱠᱤᱝᱵᱟ ᱯᱨᱟᱭᱤᱡᱽ ᱠᱚᱠᱚ ᱮᱢᱟ ᱵᱚᱱᱟ᱾ ᱱᱚᱣᱟ ᱫᱚ ᱦᱩᱭᱩᱜ ᱠᱟᱱᱟ ᱥᱚᱢᱯᱩᱨᱱᱚ ᱟᱞᱟᱫᱟ ᱥᱤᱥᱴᱮᱢ ᱛᱮ, ᱡᱮ ᱟᱵᱚ ᱥᱟᱱᱛᱟᱲ ᱟᱹᱫᱤᱵᱟᱹᱥᱤ ᱠᱚ ᱥᱚᱨᱵᱚᱯᱨᱚᱛᱷᱚᱢ ᱤᱧ ᱥᱤᱨᱯᱟᱹ ᱠᱚ ᱮᱢᱟᱫᱤᱧᱟ, ᱡᱟᱦᱟᱸ ᱫᱚ ᱯᱩᱨᱟᱹ ᱦᱟᱣᱩᱥ ᱥᱮ ᱩᱱᱟᱹᱜ ᱞᱟᱹᱴᱩ ᱢᱤᱫᱴᱟᱝ ᱚᱸᱰᱮ ᱢᱟᱱᱮ ᱦᱟᱭᱯᱷᱟᱭ ᱵᱮᱯᱟᱨ ᱡᱟᱦᱟᱸ ᱫᱚ ᱯᱨᱳᱜᱨᱟᱢ ᱦᱩᱭᱱᱟ, ᱚᱸᱰᱮ ᱡᱚᱛᱚ ᱦᱚᱲ ᱢᱚᱱ ᱫᱤᱭᱮ ᱠᱟᱛᱷᱟ ᱠᱚ ᱟᱸᱡᱚᱢ ᱠᱮᱫᱟ ᱠᱚ᱾ ᱱᱚᱣᱟ ᱫᱚ ᱵᱚᱸᱜᱟ ᱵᱩᱨᱩ ᱥᱟᱶ ᱥᱟᱶᱛᱮ ᱟᱵᱚ ᱥᱟᱱᱛᱟᱲ ᱥᱚᱢᱟᱡᱽ ᱨᱮᱱ ᱢᱟᱹᱱᱟᱱ ᱜᱚᱢᱠᱮ ᱠᱚ ᱡᱟᱦᱟᱸᱭ ᱠᱚ ᱢᱮᱱᱟᱜ ᱠᱚᱣᱟ, ᱱᱩᱠᱩ ᱠᱚᱣᱟᱜ ᱯᱨᱚᱛᱛᱚᱠᱠᱷᱚ ᱠᱤᱝᱵᱟ ᱵᱟᱝ ᱯᱨᱚᱛᱛᱚᱠᱠᱷᱚ, ᱰᱟᱭᱨᱮᱠᱴ ᱤᱱᱰᱟᱭᱨᱮᱠᱴ, ᱱᱚᱣᱟ ᱚᱥᱟᱢᱵᱷᱮᱲ ᱜᱚᱲᱚ ᱦᱚᱛᱮᱡ ᱛᱮᱜᱮ ᱱᱚᱣᱟ ᱥᱚᱢᱵᱷᱚᱵ ᱦᱩᱭ ᱠᱟᱱᱟ᱾ ᱚᱱᱟ ᱦᱚᱛᱮᱡ ᱛᱮ ᱤᱧ ᱯᱟᱥᱴᱟ ᱠᱷᱚᱱ, ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱯᱟᱥᱴᱟ ᱠᱷᱚᱱ ᱥᱟᱱᱟᱢ ᱛᱷᱚᱠ ᱨᱮᱱ ᱜᱚᱢᱠᱮ ᱠᱚᱜᱮ ᱢᱟᱹᱱ ᱢᱚᱦᱚᱛᱤᱧ ᱪᱟᱞ ᱟᱠᱚ ᱠᱟᱱᱟ, ᱡᱚᱦᱟᱨᱤᱧ ᱪᱟᱞ ᱟᱠᱚ ᱠᱟᱱᱟ᱾ ᱟᱹᱰᱤ ᱟᱹᱰᱤ ᱥᱟᱨᱦᱟᱣ ᱟᱨ ᱡᱚᱦᱟᱨ᱾ ᱡᱚᱦᱟᱨ ᱜᱮ, ᱟᱭᱢᱟ ᱟᱭᱢᱟ ᱥᱟᱨᱦᱟᱣ ᱟᱨ ᱡᱚᱦᱟᱨ᱾